ᱦᱟᱭ ᱜᱟᱛᱮ, ᱟᱢ ᱪᱮᱫ ᱠᱟᱱ ᱦᱚᱲ ᱠᱟᱱᱟᱢ? ᱟᱢ ᱢᱤᱫᱴᱤᱝ ᱠᱟᱛᱮ ᱤᱭᱩᱴᱩᱵᱽ ᱨᱮ ᱯᱨᱚᱛᱛᱮᱠ ᱫᱤᱱ ᱢᱤᱫᱴᱤᱝ ᱠᱟᱛᱮ ᱥᱮ ᱮᱵᱷᱨᱤᱰᱮ ᱢᱤᱫᱴᱤᱝ ᱠᱟᱛᱮ ᱵᱷᱤᱰᱤᱭᱳ ᱤᱭᱩᱴᱩᱵᱽ ᱨᱮ ᱵᱟᱝ ᱟᱯᱞᱳᱰ ᱫᱟᱲᱮᱭᱟᱜ ᱟᱢ ᱥᱮ ᱵᱟᱝ ᱮᱢ ᱟᱲᱟᱜ ᱫᱟᱲᱮᱭᱟᱜᱼᱟ? ᱪᱮᱫ ᱠᱟᱱ ᱦᱚᱲ ᱠᱟᱱᱟᱢ ᱡᱮ ᱵᱷᱤᱰᱤᱭᱳ ᱵᱟᱝ ᱮᱢ ᱟᱯᱞᱳᱰ ᱫᱟᱲᱮᱭᱟᱜᱼᱟ? ᱛᱚ ᱤᱧ ᱟᱢᱤᱧ ᱞᱟᱹᱭ ᱠᱟᱱᱟ, ᱟᱢ ᱦᱚᱸᱢ ᱫᱟᱲᱮᱭᱟᱜᱼᱟ, ᱤᱧ ᱦᱚᱸᱧ ᱫᱟᱲᱮᱭᱟᱜᱼᱟ, ᱡᱷᱚᱛᱚ ᱦᱚᱲ ᱜᱮ ᱫᱟᱲᱮᱭᱟᱜᱼᱟ ᱵᱚ᱾ ᱚᱠᱚᱭ ᱦᱚᱸ ᱵᱟᱵᱚ, ᱤᱧ ᱵᱟᱝ ᱫᱟᱲᱮᱭᱟᱜ, ᱤᱧ ᱡᱟᱦᱟᱸ ᱠᱟᱹᱢᱤ ᱤᱧᱟᱹᱜ ᱫᱟᱨᱟᱭ ᱛᱮ ᱵᱟᱝ ᱦᱩᱭᱩᱜᱼᱟ ᱥᱮ ᱡᱟᱦᱟᱸ ᱠᱟᱹᱢᱤ ᱤᱧᱤᱧ ᱵᱟᱝ ᱫᱟᱲᱮᱭᱟᱜᱼᱟ, ᱱᱚᱣᱟ ᱠᱟᱹᱢᱤ ᱟᱢ ᱦᱚᱸ ᱵᱟᱝ ᱫᱟᱲᱮᱭᱟᱜᱼᱟ᱾ ᱚᱱᱟ ᱫᱚ 100% ᱥᱟᱹᱨᱤ ᱟᱨ ᱨᱤᱭᱮᱞ ᱜᱮ᱾ ᱪᱮᱫᱟᱜ ᱤᱧ ᱞᱟᱹᱭᱫᱟ, ᱡᱟᱦᱟᱱ ᱠᱟᱹᱢᱤᱭᱟᱢ, ᱡᱟᱦᱟᱱ ᱠᱟᱹᱢᱤ ᱠᱚᱨᱟᱣ ᱠᱚᱨᱟᱣ ᱛᱮ ᱡᱚᱠᱷᱚᱱ ᱠᱚᱥᱴᱚᱢ ᱵᱩᱡᱷᱟᱹᱣᱟ ᱥᱮ, ᱟᱢ ᱱᱚᱣᱟ ᱠᱟᱹᱢᱤ ᱠᱚᱨᱟᱣ ᱠᱚᱨᱟᱣ ᱛᱮ ᱡᱚᱠᱷᱚᱱ ᱟᱢᱮᱢ ᱠᱚᱥᱴᱚ ᱵᱩᱡᱷᱟᱹᱣ ᱥᱮ, ᱱᱚᱣᱟ ᱠᱟᱹᱢᱤ ᱮᱴᱟᱜ ᱦᱚᱲ ᱦᱚᱸ ᱡᱩᱫᱤ ᱠᱚᱨᱟᱭᱟ, ᱩᱱᱤ ᱦᱚᱸ ᱠᱚᱥᱴᱚ ᱵᱩᱡᱷᱟᱹᱣᱟ᱾ ᱛᱚᱵᱮ ᱟᱨ ᱢᱤᱫᱴᱮᱱ ᱠᱟᱛᱷᱟ ᱤᱧᱟᱹᱜ ᱢᱚᱱᱮ ᱨᱮᱱᱟᱜ ᱛᱚᱨᱚᱯ ᱠᱷᱚᱱ ᱥᱮᱭᱟᱨ ᱟᱯᱮ ᱠᱟᱹᱱᱟᱹᱧ ᱡᱮ ᱡᱟᱦᱟᱱ ᱠᱟᱹᱢᱤ ᱟᱢ ᱡᱩᱫᱤ ᱥᱚᱦᱚᱡ ᱵᱷᱟᱵᱽ ᱛᱮᱢ ᱦᱟᱛᱟᱭᱟ ᱥᱮ, ᱚᱱᱟ ᱠᱟᱹᱢᱤ ᱟᱢ ᱤᱡᱤᱞᱤ ᱜᱮᱢ ᱠᱚᱨᱟᱣ ᱫᱟᱲᱮᱭᱟᱜᱼᱟ᱾ ᱟᱢ ᱚᱱᱟ ᱠᱟᱹᱢᱤ ᱨᱮ ᱠᱳᱱᱳ ᱠᱚᱥᱴᱚ ᱦᱚᱸ ᱵᱟᱝ ᱦᱩᱭᱩᱜ ᱛᱟᱢᱟ᱾ ᱟᱨ ᱢᱤᱫᱴᱮᱱ ᱠᱟᱛᱷᱟ, ᱤᱭᱩᱴᱩᱵᱽ ᱨᱮ ᱡᱚᱠᱷᱚᱱ ᱵᱷᱤᱰᱤᱭᱳᱢ ᱟᱯᱞᱳᱰᱮᱜᱼᱟ ᱥᱮ ᱮᱵᱷᱨᱤᱰᱮ, ᱟᱢ ᱪᱮᱫ ᱞᱮᱠᱟ ᱵᱷᱟᱵᱽᱛᱮᱢ ᱵᱷᱤᱰᱤᱭᱳᱢ ᱠᱚᱨᱟᱣᱮᱫᱟ? ᱟᱢ ᱢᱤᱫᱴᱤᱝ, ᱢᱟᱱᱮ, ᱡᱟᱦᱟᱸ ᱨᱮᱜᱮᱢ ᱠᱟᱹᱢᱤ ᱠᱟᱱᱟ, ᱤᱭᱩᱴᱩᱵᱽ ᱨᱮ ᱢᱤᱫᱴᱤᱝ ᱠᱟᱛᱮ, ᱮᱵᱷᱨᱤᱰᱮ ᱢᱤᱫᱴᱤᱝ ᱠᱟᱛᱮ ᱵᱷᱤᱰᱤᱭᱳ ᱵᱟᱝ ᱮᱢ ᱟᱯᱞᱳᱰ ᱫᱟᱲᱮᱭᱟᱜᱼᱟ, ᱛᱟᱦᱚᱞᱮ ᱪᱮᱫ ᱞᱮᱠᱟ ᱠᱟᱹᱢᱤ ᱠᱟᱱᱟᱢ? ᱛᱚ ᱚᱱᱟ ᱟᱯᱮ ᱵᱷᱟᱵᱟ ᱦᱩᱭᱩᱜ ᱛᱟᱯᱮᱭᱟ ᱡᱮ ᱤᱧ ᱵᱟᱝᱟ, ᱤᱧᱟᱹᱜ ᱢᱚᱱᱮ ᱨᱮ ᱢᱤᱫᱴᱤᱝ ᱜᱮ, ᱢᱚᱱᱮ ᱨᱮ ᱢᱤᱫᱴᱤᱝ ᱜᱮ ᱩᱫᱽᱫᱮᱥᱥᱚ, ᱤᱧᱟᱹᱜ ᱢᱤᱫᱴᱤᱝ ᱜᱮ ᱞᱚᱠᱠᱷᱚ ᱛᱟᱦᱮᱱ ᱛᱤᱧᱟᱹ ᱡᱮ ᱤᱭᱩᱴᱩᱵᱽ ᱨᱮ ᱢᱤᱫᱴᱤᱝ ᱠᱟᱛᱮ ᱵᱷᱤᱰᱤᱭᱳ ᱫᱚ ᱟᱯᱞᱳᱰ ᱛᱮᱜᱮ ᱦᱩᱭᱩᱜ ᱛᱤᱧᱟᱹ, ᱟᱨ ᱵᱟᱝ ᱟᱯᱞᱳᱰ ᱞᱮᱠᱷᱟᱱ ᱤᱧ ᱤᱭᱩᱴᱩᱵᱽ ᱨᱮ ᱵᱟᱝ ᱤᱧ ᱡᱟᱹᱯᱤᱫ ᱫᱟᱲᱮᱭᱟᱜᱼᱟ᱾ ᱱᱚᱝᱠᱟ ᱟᱯᱮ ᱱᱚᱝᱠᱟ ᱯᱩᱨᱟᱹ ᱵᱷᱟᱵᱟᱣ ᱠᱟᱛᱮ ᱦᱩᱭᱩᱜ ᱛᱟᱯᱮᱭᱟ᱾ ᱟᱨ ᱵᱤᱥᱮᱥ ᱠᱟᱛᱮ ᱡᱟᱦᱟᱸᱭ ᱤᱭᱩᱴᱩᱵᱟᱨ ᱵᱮᱱᱟᱣ ᱥᱟᱱᱟᱭᱮᱫ ᱯᱮᱭᱟ ᱥᱮ, ᱛᱟᱦᱚᱞᱮ ᱟᱯᱮ ᱢᱤᱫᱴᱤᱝ ᱠᱟᱛᱮ ᱤᱭᱩᱴᱩᱵᱽ ᱨᱮ ᱵᱷᱤᱰᱤᱭᱳ ᱟᱯᱞᱳᱰ ᱯᱮ᱾ ᱟᱯᱞᱳᱰ ᱨᱮᱫᱚ ᱠᱳᱱᱳ ᱫᱤᱠᱠᱚᱛ ᱵᱟᱹᱪᱩᱜᱼᱟ᱾ ᱢᱤᱫᱴᱤᱝ ᱵᱷᱤᱰᱤᱭᱳ ᱵᱮᱱᱟᱣ ᱛᱮᱫᱚ ᱛᱤᱱ ᱜᱷᱟᱹᱲᱤᱡ ᱴᱟᱭᱤᱢ ᱞᱟᱜᱟᱜᱼᱟ? ᱡᱟᱥᱴ ᱢᱳᱵᱟᱭᱤᱞ ᱮᱢ ᱥᱟᱵᱟ ᱟᱨ ᱢᱳᱵᱟᱭᱤᱞ ᱛᱮᱢ ᱵᱷᱤᱰᱤᱭᱳᱢ ᱵᱮᱱᱟᱣᱟ ᱟᱨ ᱚᱱᱟ ᱨᱮ ᱮᱰᱤᱴᱤᱝ, ᱡᱩᱫᱤ ᱢᱳᱵᱟᱭᱤᱞ ᱨᱮ ᱚᱱᱟ ᱥᱚᱯᱷᱴᱣᱮᱭᱟᱨ ᱠᱚ ᱵᱷᱟᱜᱤ ᱢᱮᱱᱟᱜᱼᱟ, ᱛᱟᱦᱚᱞᱮ ᱮᱰᱤᱴᱤᱝ ᱛᱮᱫᱚ ᱫᱤᱠᱠᱚᱛ ᱵᱟᱹᱪᱩᱜᱼᱟ᱾ ᱛᱚ ᱮᱰᱤᱴᱤᱝ ᱟᱢ, ᱮᱰᱤᱴᱤᱝ ᱠᱟᱛᱮ ᱚᱱᱟ ᱵᱷᱤᱰᱤᱭᱳ ᱟᱯᱞᱳᱰ ᱟᱢ᱾ ᱢᱤᱫᱴᱤᱝ ᱵᱷᱤᱰᱤᱭᱳ ᱟᱯᱞᱳᱰ ᱛᱮᱫᱚ ᱡᱟᱹᱥᱛᱤ ᱵᱟᱭ ᱴᱟᱭᱤᱢ ᱦᱟᱛᱟᱭᱟ ᱡᱮ ᱢᱤᱫᱴᱤᱝ ᱵᱷᱤᱰᱤᱭᱳ ᱟᱯᱞᱳᱰ ᱛᱮ ᱥᱮ ᱢᱤᱫᱴᱤᱝ ᱵᱷᱤᱰᱤᱭᱳ ᱛᱮᱭᱟᱨ ᱛᱮ ᱡᱮ 1 ᱜᱷᱚᱱᱴᱟ, 2 ᱜᱷᱚᱱᱴᱟ, 3 ᱜᱷᱚᱱᱴᱟ, ᱢᱟᱱᱮ 24 ᱜᱷᱚᱱᱴᱟ ᱜᱮ ᱴᱟᱭᱤᱢ ᱦᱟᱛᱟᱭ ᱫᱚ ᱱᱚᱝᱠᱟ ᱢᱟ ᱵᱟᱝᱟ᱾ ᱢᱤᱫᱴᱤᱝ ᱵᱷᱤᱰᱤᱭᱳᱢ ᱛᱮᱭᱟᱨ ᱛᱮ ᱡᱟᱥᱴ ᱢᱳᱵᱟᱭᱤᱞ ᱮᱢ ᱥᱟᱵᱟ ᱟᱨ ᱵᱷᱤᱰᱤᱭᱳᱢ ᱛᱮᱭᱟᱨᱟ ᱟᱨ ᱟᱯᱞᱳᱰ ᱟᱢ, ᱟᱨ ᱟᱢᱨᱮᱱ ᱚᱰᱤᱭᱮᱱᱥ ᱥᱟᱵᱥᱠᱨᱟᱭᱵᱟᱨ ᱠᱚ ᱟᱢ ᱪᱮᱫ ᱞᱮᱠᱟ ᱮᱱᱴᱟᱨᱴᱮᱱᱢᱮᱱᱴ ᱦᱚᱪᱚᱭᱮᱫ ᱠᱚᱣᱟᱢ, ᱚᱱᱠᱟ ᱜᱮ ᱮᱱᱴᱟᱨᱴᱮᱱᱢᱮᱱᱴ ᱦᱚᱪᱚ ᱠᱚᱢ᱾ ᱟᱢᱟᱜ ᱵᱷᱤᱰᱤᱭᱳ ᱧᱮᱞ ᱠᱟᱛᱮ ᱡᱟᱦᱟᱸᱭ ᱠᱚ ᱱᱚᱞᱮᱡᱽ, ᱟᱢᱟᱜ ᱵᱷᱤᱰᱤᱭᱳ ᱧᱮᱞ ᱠᱟᱛᱮ ᱡᱟᱦᱟᱸᱭ ᱠᱚ ᱢᱳᱴᱤᱵᱷᱮᱥᱚᱱ ᱧᱟᱢᱮᱫᱼᱟ ᱠᱚ, ᱟᱢ ᱱᱚᱣᱟ ᱨᱤᱞᱮᱴᱮᱰ ᱵᱷᱤᱰᱤᱭᱳ ᱜᱮ ᱛᱮᱭᱟᱨᱟᱢ ᱟᱨ ᱢᱳᱴᱤᱵᱷᱮᱥᱚᱱ ᱦᱚᱪᱚ ᱠᱚᱢ, ᱡᱟᱦᱟᱸᱛᱮ ᱟᱠᱚ ᱤᱱᱠᱩ ᱜᱮ ᱠᱚᱱᱴᱤᱱᱤᱭᱩ ᱟᱨ ᱱᱮᱠᱥᱴ ᱴᱟᱭᱤᱢ ᱥᱮᱫ ᱨᱮᱱ ᱤᱱᱠᱩ ᱜᱮ ᱡᱮᱱᱚ ᱵᱷᱤᱰᱤᱭᱳ ᱠᱚ ᱟᱯᱞᱳᱰ ᱫᱟᱲᱮᱭᱟᱜ ᱢᱟᱠᱚ, ᱦᱚᱲ ᱠᱚ ᱮᱱᱴᱟᱨᱴᱮᱱᱢᱮᱱᱴ ᱦᱚᱪᱚ ᱠᱚᱢᱟ ᱠᱚ᱾ ᱤᱱᱟᱹ ᱠᱚ ᱠᱟᱛᱷᱟ ᱢᱮᱱ ᱠᱟᱛᱮ ᱜᱮ ᱛᱮᱦᱮᱧᱟᱜ ᱵᱷᱤᱰᱤᱭᱳ ᱨᱮᱫᱚ ᱱᱤᱭᱟᱹ ᱠᱟᱛᱷᱟ ᱜᱮ ᱟᱨ ᱱᱤᱭᱟᱹ ᱱᱚᱞᱮᱡᱽ ᱜᱤᱧ ᱥᱮᱭᱟᱨᱮᱫᱼᱟ᱾ ᱛᱚ ᱟᱥᱟᱭ ᱫᱚ ᱱᱤᱭᱟᱹ ᱵᱷᱤᱰᱤᱭᱳ ᱵᱩᱡᱽ ᱫᱟᱲᱮ ᱠᱟᱫᱟ ᱯᱮ᱾ ᱡᱟᱦᱟᱸᱭ ᱠᱚ ᱱᱤᱭᱟᱹ ᱵᱷᱤᱰᱤᱭᱳ ᱵᱷᱟᱜᱤ ᱵᱩᱡᱷᱟᱹᱣ ᱠᱟᱫᱟ ᱯᱮ ᱥᱮ, ᱛᱟᱦᱚᱞᱮ ᱤᱧᱟᱹᱜ ᱵᱷᱤᱰᱤᱭᱳ ᱨᱮ ᱠᱚᱢᱮᱱᱴ ᱯᱮ, ᱟᱨ ᱵᱷᱤᱰᱤᱭᱳ ᱡᱩᱫᱤ ᱟᱯᱮ ᱨᱮᱱ ᱯᱷᱨᱮᱱᱰ ᱠᱚ ᱴᱷᱮᱱ ᱥᱮᱭᱟᱨ ᱟᱯᱮ, ᱛᱟᱦᱚᱞᱮ ᱟᱹᱰᱤ ᱱᱟᱯᱟᱭ ᱵᱩᱡᱷᱟᱹᱜᱼᱟ᱾ ᱛᱚ ᱛᱮᱦᱮᱧ ᱞᱮᱠᱟ ᱫᱚ ᱟᱯᱮ ᱴᱷᱮᱱ ᱠᱷᱚᱱ ᱜᱩᱰ ᱵᱟᱭ ᱦᱟᱛᱟᱣ ᱫᱟ᱾ ᱛᱚ ᱧᱟᱯᱟᱢ ᱟᱵᱚᱱ ᱟᱨ ᱱᱮᱠᱥᱴ ᱵᱷᱤᱰᱤᱭᱳ ᱨᱮ᱾ ᱵᱷᱟᱜᱤ ᱛᱟᱦᱮᱱ ᱯᱮ, ᱱᱟᱯᱟᱭ ᱛᱟᱦᱮᱱ ᱯᱮ᱾ ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ᱾